ᱜᱟᱛᱮ ᱠᱚ, ᱢᱤᱫᱴᱮᱱ ᱟᱵᱚ ᱥᱟᱱᱛᱟᱞ ᱟᱭᱳ ᱦᱚᱲ, ᱡᱟᱦᱟᱸ ᱫᱚ ᱟᱹᱰᱤ ᱫᱤᱱ ᱞᱟᱦᱟᱨᱮ ᱤᱧ ᱵᱮᱱᱟᱣ ᱞᱮᱫᱼᱟ ᱢᱤᱫᱴᱮᱱ ᱵᱷᱤᱰᱤᱭᱳ, ᱡᱮ ᱡᱮᱱᱟᱨᱮᱞ ᱥᱤᱴ ᱠᱷᱚᱱ ᱮ ᱛᱤᱸᱜᱩ ᱟᱠᱟᱱ ᱛᱟᱦᱮᱱᱟ᱾ ᱟᱨ ᱯᱟᱞᱮ ᱟᱯᱮ ᱯᱮ ᱫᱤᱥᱟᱹᱭᱮᱫ ᱜᱮᱭᱟ ᱩᱱᱤ ᱫᱚ ᱚᱠᱟ ᱠᱷᱚᱱᱮ ᱛᱤᱸᱜᱩ ᱟᱠᱟᱱ ᱛᱟᱦᱮᱱᱟ᱾ ᱟᱨ ᱩᱱᱤ ᱫᱚ ᱡᱷᱟᱲᱠᱷᱚᱸᱰ ᱯᱚᱱᱚᱛ ᱨᱮᱱᱟᱜ ᱜᱤᱨᱤᱰᱤ ᱞᱳᱠᱥᱚᱵᱷᱟ ᱠᱷᱚᱱᱮ ᱛᱤᱸᱜᱩ ᱟᱠᱟᱱ ᱛᱟᱦᱮᱱᱟ᱾ ᱟᱨ ᱩᱱᱤᱭᱟᱜ ᱧᱩᱛᱩᱢ ᱫᱚ ᱥᱩᱱᱤᱛᱟ ᱴᱩᱰᱩ᱾ ᱛᱚᱵᱮ ᱱᱤᱛᱚᱜ ᱡᱚᱛᱚ ᱦᱚᱲᱟᱜ ᱢᱚᱱᱮᱨᱮ ᱠᱩᱠᱞᱤ ᱦᱤᱡᱩᱜ ᱠᱟᱱᱟ ᱡᱮ ᱱᱤᱛᱚᱜ ᱱᱚᱣᱟ ᱞᱳᱠᱥᱚᱵᱷᱟ ᱪᱩᱱᱟᱣ ᱨᱮᱱᱟᱜ ᱨᱮᱡᱟᱞᱴ ᱦᱩᱭᱱᱟ, ᱮᱢᱯᱤ ᱤᱞᱮᱠᱥᱚᱱ ᱨᱮᱱᱟᱜ ᱨᱮᱡᱟᱞᱴ ᱦᱩᱭᱱᱟ, ᱛᱚᱵᱮ ᱠᱷᱟᱱ ᱥᱩᱱᱤᱛᱟ ᱴᱩᱰᱩ ᱫᱚ ᱛᱤᱱᱟᱹᱜ ᱵᱷᱳᱴ ᱮ ᱟᱹᱜᱩ ᱠᱮᱜᱼᱟ? ᱥᱮ ᱟᱹᱰᱤ ᱨᱚᱠᱚᱢ ᱠᱟᱛᱷᱟ ᱩᱱᱤᱭᱟᱜ ᱦᱤᱡᱩᱜ ᱠᱟᱱᱟ ᱱᱤᱛᱚᱜ᱾ ᱛᱚᱵᱮ ᱚᱱᱟ ᱵᱟᱵᱚᱫ ᱛᱮᱜᱮ ᱵᱚᱱ ᱜᱟᱞᱢᱟᱨᱟᱣᱟ ᱡᱮ ᱥᱩᱱᱤᱛᱟ ᱴᱩᱰᱩ ᱡᱟᱦᱟᱸᱭ ᱛᱤᱸᱜᱩ ᱞᱮᱱᱟ, ᱩᱱᱤ ᱫᱚ ᱥᱚᱢᱚᱨᱛᱷᱚᱱ, ᱢᱟᱱᱮ ᱪᱮᱫ ᱤᱧ ᱢᱮᱱᱟ, ᱱᱟᱢᱟᱝᱠᱚᱱ ᱣᱟᱯᱟᱥ ᱮ ᱦᱟᱛᱟᱣ ᱞᱮᱜᱼᱟ ᱥᱮ ᱛᱤᱸᱜᱩ ᱠᱮᱴᱮᱡ ᱟᱠᱟᱱ ᱛᱟᱦᱮᱱᱟ? ᱟᱨ ᱱᱚᱣᱟ ᱡᱩᱫᱤ ᱛᱤᱸᱜᱩ ᱠᱮᱴᱮᱡ ᱟᱠᱟᱱ ᱛᱟᱦᱮᱱᱟ, ᱛᱤᱸᱜᱩ ᱟᱠᱟᱱ ᱛᱟᱦᱮᱱᱟᱭ, ᱛᱚ ᱩᱱᱤ ᱫᱚ ᱛᱤᱱᱟᱹᱜ ᱵᱷᱳᱴ ᱮ ᱟᱹᱜᱩ ᱞᱮᱜᱼᱟ? ᱛᱚ ᱚᱱᱟ ᱜᱮᱵᱚᱱ ᱜᱟᱞᱢᱟᱨᱟᱣ᱾ ᱫᱮᱞᱟ ᱵᱚᱱ ᱮᱛᱚᱦᱚᱵ ᱞᱮᱜᱮ᱾ ᱛᱚ ᱡᱚᱛᱚ ᱠᱷᱚᱱ ᱞᱟᱦᱟ ᱫᱚ ᱤᱧ ᱢᱮᱛᱟ ᱯᱮᱭᱟ ᱡᱮ ᱱᱚᱝᱠᱟ ᱟᱹᱰᱤᱜᱟᱱ ᱦᱚᱲᱟᱜ ᱱᱚᱣᱟ ᱠᱩᱠᱞᱤ ᱢᱮᱱᱟᱜᱼᱟ ᱥᱮ ᱦᱩᱫᱤᱥ ᱢᱮᱱᱟᱜᱼᱟ ᱡᱮ ᱡᱩᱫᱤ ᱟᱢ ᱵᱟᱢ ᱡᱤᱛᱠᱟᱹᱨ ᱫᱟᱲᱮᱜ ᱠᱟᱱᱟ, ᱛᱚᱵᱮ ᱠᱷᱟᱱ ᱫᱚ ᱟᱢ ᱫᱚ ᱟᱞᱚᱢ ᱛᱤᱸᱜᱩᱱᱟ᱾ ᱢᱮᱱᱠᱷᱟᱱ ᱤᱧ ᱫᱩᱧ ᱢᱮᱱᱟ, ᱟᱢᱮᱢ ᱡᱤᱛᱠᱟᱹᱨᱚᱜ ᱢᱮᱱᱠᱷᱟᱱ ᱟᱨ ᱵᱟᱢ ᱡᱤᱛᱠᱟᱹᱨᱚᱜ, ᱢᱮᱱᱠᱷᱟᱱ ᱟᱢ ᱡᱩᱫᱤ ᱛᱤᱸᱜᱩ ᱨᱮᱱᱟᱜ ᱢᱚᱱᱮ ᱢᱮᱱᱟᱜ ᱛᱟᱢᱟ, ᱛᱚ ᱟᱢ ᱫᱚ ᱛᱤᱸᱜᱩᱱ ᱢᱮ ᱟᱨ ᱠᱩᱨᱩᱢᱩᱴᱩᱭ ᱢᱮ ᱡᱤᱛᱟᱹᱜ ᱨᱮᱱᱟᱜ᱾ ᱪᱮᱫᱟᱜ ᱥᱮ ᱡᱟᱦᱟᱸᱭ ᱠᱚ ᱱᱤᱛ ᱠᱚ ᱡᱤᱛᱟᱹᱣ ᱟᱠᱟᱱᱟ, ᱩᱱᱠᱩ ᱦᱚᱸ ᱛᱤᱱᱟᱹᱜ ᱫᱷᱟᱣ ᱪᱚᱠᱚ ᱦᱟᱨᱟᱣ ᱟᱠᱟᱱᱟ᱾ ᱪᱮᱫᱟᱜ ᱥᱮ ᱡᱟᱦᱟᱸ ᱤᱞᱮᱠᱥᱚᱱ ᱞᱟᱹᱲᱦᱟᱹᱭ ᱨᱮᱱᱟᱜ ᱢᱤᱫᱴᱮᱱ ᱠᱚ ᱢᱮᱱᱮᱜᱼᱟ, ᱱᱚᱣᱟ ᱠᱟᱱ ᱜᱮᱭᱟ ᱱᱤᱭᱚᱢ ᱡᱮ ᱢᱤᱫ ᱫᱷᱟᱣ ᱫᱚ ᱟᱢᱮᱢ ᱦᱟᱨᱟᱜ ᱜᱮᱭᱟ, ᱟᱨ ᱫᱚᱥᱟᱨ ᱫᱷᱟᱣ ᱫᱚ ᱪᱤᱠᱟᱹᱜᱼᱟ ᱡᱮ ᱟᱢ ᱠᱷᱟᱹᱛᱤᱨ ᱛᱮ ᱮᱴᱟᱜ ᱦᱚᱲ ᱠᱚ ᱦᱟᱨᱟᱜᱼᱟ, ᱡᱟᱦᱟᱸᱭ ᱡᱤᱛᱟᱹᱜ ᱨᱮᱱᱟᱜ ᱛᱟᱦᱮᱸ ᱠᱟᱱ ᱛᱟᱭᱟ ᱩᱱᱤ ᱦᱟᱨᱟᱜᱼᱟ, ᱟᱨ ᱛᱮᱥᱟᱨ ᱫᱷᱟᱣ ᱫᱚ ᱟᱢᱮᱢ ᱡᱤᱛᱟᱹᱜᱼᱟ᱾ ᱢᱟᱱᱮ ᱯᱮ ᱫᱷᱟᱣ ᱟᱢ ᱤᱞᱮᱠᱥᱚᱱ ᱵᱟᱢ ᱞᱟᱹᱲᱦᱟᱹᱭ ᱞᱮᱱᱠᱷᱟᱱ ᱵᱟᱢ ᱡᱤᱛᱟᱹᱣ ᱫᱟᱲᱮᱭᱟᱜᱼᱟ, ᱱᱚᱣᱟ ᱠᱚ ᱢᱮᱱ ᱟᱠᱟᱫᱟ᱾ ᱢᱮᱱᱠᱷᱟᱱ ᱦᱮᱸ, ᱡᱟᱦᱟᱸᱭ ᱠᱚᱫᱚ ᱴᱟᱠᱟ ᱯᱩᱭᱥᱟᱹ ᱡᱳᱨ ᱛᱮ ᱥᱮ ᱩᱱᱠᱩᱣᱟᱜ ᱩᱯᱨᱩᱢ ᱛᱟᱦᱮᱱ ᱠᱟᱱᱟ ᱟᱠᱚᱨᱮᱱ ᱜᱚ-ᱵᱟᱵᱟ ᱥᱮᱱ ᱠᱷᱚᱱ ᱥᱮ ᱟᱠᱚᱨᱮᱱ ᱫᱟᱫᱟ ᱥᱮᱱ ᱠᱷᱚᱱ ᱥᱮ ᱟᱠᱚᱣᱟᱜ ᱜᱷᱟᱨᱚᱸᱡᱽ ᱥᱮᱱ ᱠᱷᱚᱱ, ᱚᱱᱟᱛᱮ ᱢᱤᱫ ᱫᱷᱟᱣ ᱨᱮᱦᱚᱸ ᱠᱚ ᱡᱤᱛᱠᱟᱹᱨᱚᱜ ᱠᱟᱱᱟ, ᱮᱱᱠᱟᱱ ᱠᱟᱛᱷᱟ ᱫᱚ ᱵᱟᱝ ᱠᱟᱱᱟ᱾ ᱢᱮᱱᱠᱷᱟᱱ ᱡᱟᱦᱟᱸᱭ ᱡᱩᱫᱤ ᱱᱟᱣᱟ ᱠᱷᱤᱞᱟᱲᱤ ᱡᱩᱫᱤ ᱟᱢ ᱡᱟᱦᱟᱸ ᱯᱷᱤᱞᱰ ᱨᱮᱢ ᱪᱟᱞᱟᱜᱼᱟ, ᱛᱚ ᱚᱸᱰᱮ ᱫᱚ ᱥᱮ ᱱᱟᱣᱟ ᱤᱞᱮᱠᱥᱚᱱ ᱨᱮ, ᱢᱩᱠᱷᱤᱭᱟᱹ ᱤᱞᱮᱠᱥᱚᱱ ᱨᱮᱦᱚᱸ ᱡᱩᱫᱤ ᱟᱢᱮᱢ ᱪᱟᱞᱟᱜ ᱠᱟᱱᱟ, ᱛᱚ ᱢᱤᱫ ᱫᱷᱟᱣ ᱫᱚ ᱟᱢᱮᱢ ᱦᱟᱨᱟᱜᱼᱟ, ᱫᱚᱥᱟᱨ ᱫᱷᱟᱣ ᱫᱚ ᱟᱢ ᱠᱷᱟᱹᱛᱤᱨ ᱛᱮ ᱮᱴᱟᱜ ᱦᱚᱲ ᱚᱠᱚᱭ ᱪᱚᱭ ᱦᱟᱨᱟᱜᱼᱟ, ᱟᱨ ᱛᱮᱥᱟᱨ ᱫᱷᱟᱣ ᱨᱮᱢ ᱡᱤᱛᱟᱹᱜᱼᱟ᱾ ᱛᱚ ᱚᱱᱠᱟᱜᱮ ᱥᱩᱱᱤᱛᱟ ᱴᱩᱰᱩ ᱦᱚᱸ ᱱᱤᱭᱟᱹ ᱫᱷᱟᱣᱮ ᱛᱤᱸᱜᱩ ᱟᱠᱟᱱᱟ, ᱢᱮᱱᱠᱷᱟᱱ ᱦᱩᱭ ᱫᱟᱲᱮᱭᱟᱜᱼᱟ ᱡᱮ ᱫᱚᱥᱟᱨ ᱫᱷᱟᱣ, ᱩᱱᱤ ᱫᱚᱥᱟᱨ ᱫᱷᱟᱣ ᱡᱚᱠᱷᱚᱱᱮ ᱛᱤᱸᱜᱩᱱᱟ, ᱛᱚ ᱩᱱᱤ ᱠᱷᱟᱹᱛᱤᱨ ᱛᱮ ᱮᱴᱟᱜ ᱦᱚᱲ ᱠᱚ ᱦᱟᱨᱟᱜᱼᱟ, ᱟᱨ ᱛᱮᱥᱟᱨ ᱫᱷᱟᱣ ᱨᱮᱫᱚ ᱩᱱᱤ ᱡᱤᱛᱠᱟᱹᱨᱚᱜᱼᱟ᱾ ᱛᱚ ᱱᱤᱭᱟᱹ ᱫᱷᱟᱣ ᱫᱚ ᱛᱤᱱᱟᱹᱜ ᱵᱷᱳᱴ ᱮ ᱟᱹᱜᱩ ᱠᱮᱜᱼᱟ, ᱱᱚᱣᱟ ᱠᱩᱠᱞᱤ ᱟᱯᱮ ᱴᱷᱮᱱ ᱢᱮᱱᱟᱜᱼᱟ ᱟᱨ ᱚᱱᱟ ᱯᱮ ᱤᱱᱛᱮᱡᱟᱨᱮᱜᱼᱟ, ᱛᱟᱺᱜᱤᱭᱮᱜᱼᱟ ᱯᱮ᱾ ᱛᱚ ᱫᱮᱞᱟ ᱚᱱᱟ ᱵᱟᱵᱚᱫ ᱛᱮᱵᱚᱱ ᱵᱟᱲᱟᱭ ᱞᱮᱜᱮ᱾ ᱛᱚ ᱜᱤᱨᱤᱰᱤ ᱞᱳᱠᱥᱚᱵᱷᱟ ᱨᱮᱫᱚ ᱦᱟᱸᱜ ᱚᱸᱰᱮ ᱫᱚᱭ ᱡᱤᱛᱠᱟᱹᱨ ᱠᱟᱱᱟ, ᱟᱯᱮ ᱯᱮ ᱵᱟᱲᱟᱭ ᱜᱮᱭᱟ, ᱵᱷᱟᱨᱚᱛ ᱡᱚᱱᱚᱛᱟ ᱯᱟᱨᱴᱤ ᱨᱮᱱ ᱪᱚᱱᱫᱨᱚ ᱯᱨᱚᱠᱟᱥ ᱪᱳᱣᱫᱷᱩᱨᱤ᱾ ᱟᱨ ᱫᱚᱥᱟᱨ ᱱᱚᱢᱵᱚᱨ ᱨᱮᱫᱚᱭ ᱛᱟᱦᱮᱸ ᱞᱮᱱᱟ, ᱤᱧ ᱱᱚᱣᱟ ᱵᱷᱤᱰᱤᱭᱳ ᱨᱮᱧ ᱞᱟᱹᱭ ᱟᱠᱟᱫ ᱯᱮᱭᱟ, ᱚᱠᱚᱭ ᱛᱟᱦᱮᱸ ᱞᱮᱱᱟ? ᱢᱚᱛᱷᱩᱨᱟ ᱯᱨᱚᱥᱟᱫᱽ ᱢᱟᱦᱛᱚ᱾ ᱟᱨ ᱛᱮᱥᱟᱨ ᱱᱚᱢᱵᱚᱨ ᱨᱮᱫᱚᱭ ᱛᱟᱦᱮᱸ ᱞᱮᱱᱟ ᱡᱟᱦᱟᱸᱭ ᱡᱚᱭᱨᱟᱢ ᱢᱟᱦᱟᱛᱚ, ᱡᱟᱦᱟᱸᱭ ᱫᱚ ᱡᱷᱟᱲᱠᱷᱚᱸᱰ ᱮ ᱫᱤᱞ ᱫᱤᱞᱟᱹᱣ ᱟᱠᱟᱫ᱾ ᱟᱨ ᱯᱩᱱᱟᱜ ᱱᱚᱢᱵᱚᱨ ᱨᱮᱫᱚ ᱚᱸᱰᱮ ᱛᱟᱦᱮᱸ ᱞᱮᱱᱟ ᱱᱩᱭ ᱫᱚ ᱠᱚᱢᱚᱞ ᱯᱨᱚᱥᱟᱫᱽ᱾ ᱟᱨ ᱚᱱᱟ ᱠᱷᱚᱱ ᱞᱟᱦᱟ ᱫᱚ, ᱚᱱᱟ ᱠᱷᱚᱱ ᱛᱟᱭᱚᱢ ᱫᱚ ᱢᱚᱬᱮᱭᱟᱜ ᱱᱚᱢᱵᱚᱨ ᱨᱮᱫᱚ ᱥᱩᱵᱳᱫᱷ ᱠᱩᱢᱟᱨ ᱡᱟᱫᱚᱵ, ᱛᱩᱨᱩᱭᱟᱜ ᱱᱚᱢᱵᱚᱨ ᱨᱮᱫᱚᱭ ᱛᱟᱦᱮᱸ ᱞᱮᱱᱟ ᱨᱟᱢᱮᱥᱣᱚᱨ ᱫᱩᱥᱟᱫᱽ᱾ ᱟᱨ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ᱾ ᱛᱚ ᱮᱭᱟᱭᱟᱜ ᱱᱚᱢᱵᱚᱨ ᱨᱮᱫᱚᱭ ᱛᱟᱦᱮᱸ ᱞᱮᱱᱟ ᱥᱩᱱᱤᱛᱟ ᱴᱩᱰᱩ᱾ ᱟᱨ ᱛᱤᱱᱟᱹᱜ ᱛᱚᱵᱮ ᱩᱱᱤ ᱫᱚ ᱵᱷᱳᱴ ᱮ ᱟᱹᱜᱩ ᱞᱮᱜᱼᱟ? ᱛᱚ ᱩᱱᱤ ᱫᱚ ᱵᱷᱳᱴ ᱮ ᱟᱹᱜᱩ ᱞᱮᱜᱼᱟ 10,944 ᱵᱷᱳᱴ᱾ ᱛᱚᱵᱮ ᱜᱟᱛᱮ ᱠᱚ ᱵᱚ ᱢᱮᱱᱟ ᱟᱹᱰᱤ ᱠᱚᱢ ᱵᱷᱳᱴ ᱮ ᱟᱹᱜᱩ ᱠᱮᱜᱼᱟ, ᱪᱮᱫᱟᱜ ᱥᱮ ᱡᱟᱦᱟᱸᱭ ᱡᱤᱛᱠᱟᱹᱨ ᱟᱠᱟᱱᱟ ᱩᱱᱤ ᱫᱚ 4,51,129 ᱵᱷᱳᱴ ᱮ ᱟᱹᱜᱩ ᱠᱟᱜᱼᱟ᱾ ᱩᱱᱤ ᱫᱚ ᱵᱷᱟᱨᱚᱛ ᱡᱚᱱᱚᱛᱟ ᱯᱟᱨᱴᱤ ᱠᱷᱚᱱᱮ ᱛᱟᱦᱮᱸ ᱞᱮᱱᱟ᱾ ᱟᱨ ᱚᱱᱟ ᱛᱟᱭᱚᱢ ᱡᱟᱦᱟᱸᱭ ᱢᱚᱛᱷᱩᱨᱟ ᱯᱨᱚᱥᱟᱫᱽ ᱢᱟᱦᱟᱛᱚ, ᱩᱱᱤ 3,70,000 ᱵᱷᱳᱴ ᱮ ᱟᱹᱜᱩ ᱠᱟᱜᱼᱟ᱾ ᱩᱱᱤ ᱦᱚᱸ ᱯᱟᱨᱴᱤ ᱠᱷᱚᱱᱮ ᱛᱟᱦᱮᱸ ᱠᱟᱱᱟ, JMM party ᱠᱷᱚᱱᱮ ᱛᱟᱦᱮᱸ ᱠᱟᱱᱟ᱾ ᱟᱨ ᱡᱟᱦᱟᱸᱭ ᱡᱚᱭᱨᱟᱢ ᱢᱟᱦᱟᱛᱚ ᱠᱟᱱᱟᱭ, ᱩᱱᱤ ᱢᱟ ᱪᱚ ᱟᱭᱟᱜ ᱢᱤᱫ ᱱᱤᱛᱚᱜ ᱯᱟᱨᱴᱤ ᱵᱮᱱᱟᱣ ᱟᱠᱟᱫ, ᱩᱱᱤ ᱦᱚᱸ ᱯᱟᱨᱴᱤ ᱠᱷᱚᱱ ᱜᱮᱵᱚᱱ ᱢᱮᱱ ᱫᱟᱲᱮᱭᱟᱜᱼᱟ᱾ ᱢᱮᱱᱠᱷᱟᱱ ᱱᱩᱭ ᱫᱚ ᱤᱱᱰᱤᱯᱮᱱᱰᱮᱱᱴ ᱮ ᱛᱟᱦᱮᱸ ᱠᱟᱱᱟ᱾ ᱱᱩᱭ ᱫᱚ ᱟᱡ ᱢᱚᱛᱚ ᱨᱮ ᱛᱤᱸᱜᱩ ᱞᱮᱱᱟ, ᱪᱮᱫ ᱜᱮ ᱯᱟᱨᱴᱤ ᱵᱟᱹᱱᱩᱜ ᱛᱟᱭᱟ, ᱮᱱᱛᱮ ᱨᱮᱦᱚᱸ 10,000 ᱵᱷᱳᱴ ᱮ ᱟᱹᱜᱩ ᱠᱮᱜᱼᱟ᱾ ᱯᱟᱞᱮ ᱟᱹᱰᱤ ᱜᱟᱱ ᱦᱚᱲ ᱯᱮ ᱦᱩᱫᱤᱥ ᱞᱮᱜᱼᱟ ᱡᱮ ᱩᱱᱤ ᱫᱚ ᱢᱤᱫ ᱵᱟᱨ ᱵᱷᱳᱴ ᱦᱚᱸ ᱵᱟᱭ ᱧᱟᱢᱟ, ᱢᱮᱱᱠᱷᱟᱱ 10,000 ᱵᱷᱳᱴ ᱮ ᱟᱹᱜᱩ ᱠᱮᱜᱼᱟ ᱥᱩᱱᱤᱛᱟ ᱴᱩᱰᱩ᱾ ᱟᱨ ᱥᱟᱱᱟᱢ ᱠᱷᱚᱱ ᱢᱟᱨᱟᱝ ᱠᱟᱛᱷᱟ ᱫᱚ ᱱᱚᱣᱟ ᱠᱟᱱᱟ ᱡᱮ ᱩᱱᱤ ᱮᱭᱟᱭᱟᱱᱟᱜ ᱱᱚᱢᱵᱚᱨ ᱨᱮ ᱩᱱᱤ ᱛᱟᱦᱮᱸᱭᱮᱱᱟ᱾ ᱤᱧ ᱞᱟᱹᱭᱟᱫ ᱯᱮ ᱛᱟᱦᱮᱱᱟ ᱡᱮ ᱱᱚᱣᱟ ᱜᱤᱨᱤᱰᱤ ᱠᱚᱱᱥᱴᱤᱴᱩᱭᱮᱱᱥᱤ ᱠᱷᱚᱡ ᱚᱸᱰᱮ ᱞᱳᱠᱥᱚᱵᱷᱟ ᱠᱷᱚᱱ 15ᱴᱤ ᱠᱚ ᱛᱤᱸᱜᱩ ᱞᱮᱱᱟ᱾ ᱟᱨ 15ᱴᱤ ᱠᱚ ᱛᱤᱸᱜᱩ ᱞᱮᱱ ᱨᱮᱦᱚᱸ, 15ᱴᱤ ᱠᱚ ᱛᱤᱸᱜᱩ ᱞᱮᱱᱟ, ᱟᱨ ᱩᱱᱠᱩ ᱨᱮ ᱥᱟᱱᱟᱢ ᱜᱮ ᱫᱤᱠᱩ ᱜᱮᱠᱚ ᱛᱟᱦᱮᱸ ᱠᱟᱱᱟ, ᱢᱤᱫᱴᱮᱱ ᱜᱮ ᱟᱹᱫᱤᱵᱟᱹᱥᱤ ᱛᱟᱦᱮᱸ ᱠᱟᱱᱟ᱾ ᱢᱮᱱᱠᱷᱟᱱ ᱱᱩᱭ 7 ᱱᱚᱢᱵᱚᱨ ᱨᱮ ᱦᱮᱡ ᱮᱱᱟ, ᱟᱨ ᱱᱩᱭ ᱛᱟᱭᱚᱢ ᱵᱩᱡᱷᱟᱹᱣ ᱠᱟᱯᱮ ᱡᱮ ᱟᱴᱴᱤ ᱚᱱᱛᱮ ᱠᱚ ᱛᱟᱭᱚᱢ ᱨᱮᱠᱚ ᱛᱟᱦᱮᱸᱭᱮᱱᱟ ᱫᱤᱠᱩ᱾ ᱛᱚ ᱤᱱᱟᱹ ᱛᱮᱜᱮ ᱯᱮ ᱵᱩᱡᱷᱟᱹᱣ ᱫᱟᱲᱮᱭᱟᱜᱼᱟ ᱡᱮ ᱱᱩᱭᱟᱜ ᱯᱚᱡᱤᱥᱚᱱ ᱚᱠᱟᱨᱮ ᱢᱮᱱᱟᱜᱼᱟ᱾ ᱱᱩᱭ ᱡᱩᱫᱤ ᱟᱜᱟᱢ ᱫᱤᱱ ᱨᱮ ᱡᱩᱫᱤ ᱠᱩᱨᱩᱢᱩᱴᱩ ᱞᱮᱠᱷᱟᱱ ᱟᱹᱰᱤ ᱞᱟᱦᱟ ᱛᱮᱦᱚᱸᱭ ᱪᱟᱞᱟᱣ ᱫᱟᱲᱮᱭᱟᱜᱼᱟ᱾ ᱛᱚ ᱱᱤᱭᱟᱹ ᱜᱮ ᱠᱟᱛᱷᱟ ᱨᱮᱱᱟᱜ ᱛᱟᱦᱮᱸ ᱠᱟᱱᱟ ᱡᱮ ᱩᱱᱤ 10,000 ᱮ ᱵᱷᱳᱴ ᱮ ᱟᱹᱜᱩ ᱟᱠᱟᱫ ᱛᱟᱵᱚᱱᱟ, 10,944 ᱵᱷᱳᱴ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱤᱱᱟᱹ ᱜᱮ, ᱟᱨᱦᱚᱸ ᱮᱴᱟᱜᱟᱜ ᱵᱷᱤᱰᱤᱭᱳ ᱟᱛᱮ ᱟᱯᱮ ᱥᱟᱶ ᱧᱟᱯᱟᱢ ᱦᱩᱭᱩᱜᱼᱟ᱾ ᱢᱟ ᱥᱟᱱᱟᱢ ᱠᱚ ᱡᱚᱦᱟᱨ᱾